ᱥᱟᱱᱟᱢ ᱠᱚᱜᱮ ᱡᱚᱦᱟᱨ᱾ ᱤᱧ ᱜᱮ ᱡᱩᱞᱤ ᱦᱮᱢᱵᱨᱚᱢ, ᱱᱚᱣᱟ ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱛᱮ ᱤᱧᱤᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱦᱩᱭᱩᱜ ᱟᱞᱮ ᱞᱮ ᱵᱟᱦᱟᱜ ᱠᱟᱱᱟ, ᱟᱨ ᱡᱮᱛᱮ ᱜᱮ ᱟᱞᱮ ᱥᱟᱶᱛᱮ ᱚᱱᱠᱟ ᱜᱮ ᱚᱸᱰᱮ ᱜᱮ ᱫᱩᱲᱩᱵ ᱠᱟᱛᱮ ᱟᱞᱮ ᱥᱟᱶᱛᱮ ᱥᱮᱞᱮᱫ ᱠᱚᱜ ᱯᱮ᱾ ᱛᱚ ᱱᱤᱛᱚᱝ ᱱᱟᱦᱟᱜ ᱱᱟᱭᱠᱮ ᱚᱲᱟᱜ ᱨᱮ ᱡᱟᱣᱨᱟ ᱦᱩᱭ ᱟᱠᱟᱱᱟ ᱱᱟᱦᱟᱜ᱾ ᱱᱚᱰᱮ ᱠᱷᱚᱱ ᱱᱤᱛᱚᱝ ᱮᱱᱮᱡ ᱮᱱᱮᱡ ᱛᱮ ᱱᱟᱦᱟᱜ ᱱᱟᱭᱠᱮ ᱵᱚᱱ ᱤᱫᱤᱭᱮᱭᱟ᱾ ᱟᱨ ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ, ᱱᱩᱱᱟᱹᱜ ᱥᱟᱸᱜᱮ ᱦᱚᱲ ᱱᱟᱦᱟᱜ ᱠᱚ ᱡᱟᱣᱨᱟ ᱟᱠᱟᱱᱟ᱾ ᱡᱚᱛᱚᱣᱟᱜ ᱥᱟᱡᱟᱣ ᱥᱟᱯᱲᱟᱣ ᱠᱚ ᱦᱩᱭ ᱟᱠᱟᱱᱟ ᱱᱟᱦᱟᱜ, ᱟᱨ ᱡᱚᱛᱚᱣᱟᱜ ᱨᱮᱰᱤᱢᱮᱰᱤ ᱦᱩᱭ ᱟᱠᱟᱱᱟ᱾ ᱟᱨ ᱱᱤᱛᱚᱝ ᱫᱚ ᱱᱟᱦᱟᱜ ᱱᱟᱭᱠᱮ ᱚᱰᱚᱠ ᱞᱮᱱᱠᱷᱟᱱ ᱫᱚ ᱱᱟᱦᱟᱜ ᱮᱱᱮᱡ ᱮᱱᱮᱡ ᱛᱮ ᱱᱟᱦᱟᱜ ᱡᱟᱦᱮᱨ ᱵᱚ ᱤᱫᱤᱭᱮᱭᱟ᱾ ᱛᱚ ᱫᱮᱞᱟ ᱵᱚᱱ ᱢᱟᱲᱟᱝ ᱥᱮᱫ ᱵᱚᱱ ᱧᱮᱞ ᱤᱫᱤ ᱞᱮᱜᱮ᱾ ᱱᱚᱣᱟ ᱵᱞᱚᱜ ᱨᱮ ᱱᱟᱦᱟᱜ ᱠᱚᱱᱴᱤᱱᱤᱭᱩ ᱛᱟᱵᱚᱱ ᱛᱟᱦᱮᱱ ᱯᱮ᱾ ᱛᱚ ᱱᱟᱭᱠᱮ ᱚᱲᱟᱜ ᱨᱮ ᱱᱟᱦᱟᱜ ᱱᱤᱛᱚᱝ ᱠᱚ ᱦᱮᱡ ᱡᱟᱣᱨᱟ ᱟᱠᱟᱱᱟ ᱡᱚᱛᱚ ᱦᱚᱲ ᱜᱮ᱾ ᱱᱤᱛᱚᱝ ᱫᱚ ᱜᱚᱥᱟᱬᱮ ᱨᱮᱠᱚ ᱟᱹᱪᱩᱨᱚᱜ ᱠᱟᱱᱟ᱾ ᱜᱟᱲ ᱛᱮ, ᱟᱨ ᱟᱹᱜᱩ ᱠᱟᱛᱮ ᱱᱟᱦᱟᱜ ᱱᱤᱛᱚᱝ ᱫᱚᱠᱚ ᱮᱱᱮᱡ ᱠᱟᱱᱟ᱾ ᱛᱚ ᱦᱟᱱᱛᱮ ᱨᱮ ᱱᱟᱦᱟᱜ ᱠᱚ ᱮᱱᱮᱡ ᱠᱟᱱᱟ, ᱚᱱᱛᱮ ᱨᱮ ᱱᱟᱦᱟᱜ ᱱᱤᱛᱚᱝ ᱵᱚᱸᱜᱟ ᱵᱩᱨᱩ ᱠᱟᱹᱢᱤ ᱦᱚᱨᱟ ᱮᱦᱚᱵᱚᱜᱼᱟ᱾ ᱛᱚ ᱱᱤᱛᱚᱝ ᱫᱚ ᱱᱟᱦᱟᱜ ᱵᱚᱸᱜᱟ ᱵᱩᱨᱩ ᱠᱟᱹᱢᱤ ᱦᱚᱨᱟ ᱠᱚ ᱪᱟᱵᱟ ᱵᱟᱲᱟ ᱠᱟᱛᱮ ᱟᱨ ᱱᱟᱦᱟᱜ ᱮᱴᱟᱜ ᱠᱟᱹᱢᱤ ᱦᱚᱨᱟ ᱠᱚ ᱱᱟᱦᱟᱜ ᱧᱮᱞ ᱵᱟᱲᱟ ᱧᱚᱜ ᱦᱩᱭᱩᱜᱼᱟ ᱱᱟᱦᱟᱜ᱾ ᱛᱚ ᱠᱚᱱᱴᱤᱱᱤᱭᱩ ᱱᱟᱦᱟᱜ ᱛᱟᱵᱚᱱ ᱛᱟᱦᱮᱱ ᱯᱮ ᱱᱚᱣᱟ ᱵᱞᱚᱜ ᱨᱮ᱾ ᱱᱚᱜᱼᱚᱭ ᱱᱟᱦᱟᱜ ᱱᱚᱛᱮ ᱨᱮᱫᱚ ᱠᱚ ᱮᱱᱮᱡ ᱠᱟᱱᱟ᱾ ᱱᱚᱜᱼᱚᱭ ᱱᱟᱦᱟᱜ ᱥᱟᱨᱡᱚᱢ ᱵᱟᱦᱟ ᱠᱚ ᱟᱹᱜᱩ ᱦᱩᱭ ᱟᱠᱟᱱᱟ ᱟᱨ ᱵᱚᱸᱜᱟ ᱵᱩᱨᱩ ᱠᱟᱹᱢᱤ ᱦᱚᱨᱟ ᱱᱟᱦᱟᱜ ᱮᱦᱚᱵᱚᱜᱼᱟ ᱱᱤᱛᱚᱝ ᱫᱚ᱾ ᱱᱚᱜᱼᱚᱭ ᱱᱚᱜᱼᱚ ᱱᱚᱝᱠᱟ ᱫᱷᱟᱨᱟ ᱥᱟᱡᱟᱣ ᱟᱠᱟᱱᱟ ᱱᱟᱦᱟᱜ, ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱛᱚ ᱢᱚᱴᱟᱢᱩᱴᱤ ᱨᱟᱹᱥᱠᱟᱹ ᱜᱮ ᱵᱩᱡᱷᱟᱹᱜ ᱠᱟᱱᱟ ᱱᱟᱦᱟᱜ᱾ ᱡᱚᱦᱟᱨ᱾ ᱛᱚᱵᱮ ᱠᱷᱟᱱ ᱮᱱᱫᱚ ᱱᱚᱣᱟ ᱫᱚ ᱱᱟᱣᱟ ᱦᱚᱯᱚᱱ ᱢᱮᱥᱟᱭᱮᱱᱟ, ᱚᱱᱟ ᱤᱫᱤ ᱠᱟᱛᱮ ᱱᱟᱦᱟᱜ ᱱᱚᱣᱟ ᱫᱚᱞᱮ ᱮᱢ ᱠᱮᱜᱼᱟ ᱞᱮ, ᱪᱟᱞ ᱠᱮᱜᱼᱟ ᱞᱮ᱾ ᱛᱚᱵᱮ ᱠᱷᱟᱱ ᱱᱩᱭ ᱦᱚᱯᱚᱱ ᱦᱚᱸ ᱛᱚᱵᱮ ᱠᱷᱟᱱ ᱱᱚᱣᱟ ᱜᱚᱨᱟᱢ ᱨᱮ ᱪᱚᱲᱟᱣ ᱟᱭ᱾ ᱱᱤᱛᱚᱝ ᱫᱚ ᱡᱟᱦᱮᱨ ᱛᱷᱟᱱ ᱨᱮᱫᱚ ᱵᱚᱸᱜᱟ ᱵᱩᱨᱩ ᱠᱟᱹᱢᱤ ᱦᱚᱨᱟ ᱫᱚ ᱱᱟᱦᱟᱜ ᱥᱟᱹᱛ ᱟᱠᱟᱱᱟ᱾ ᱟᱨ ᱱᱤᱛᱚᱝ ᱯᱟᱱᱛᱟ ᱵᱚᱸᱜᱟ ᱴᱷᱮᱱ ᱱᱟᱦᱟᱜ ᱵᱚᱸᱜᱟ ᱵᱩᱨᱩ ᱠᱟᱹᱢᱤ ᱦᱚᱨᱟ ᱮᱦᱚᱵ ᱟᱠᱟᱱᱟ᱾ ᱟᱨ ᱱᱤᱛᱚᱝ ᱫᱚ ᱵᱚᱸᱜᱟ ᱵᱩᱨᱩ ᱠᱟᱹᱢᱤ ᱦᱚᱨᱟ ᱠᱚ ᱪᱟᱵᱟ ᱟᱠᱟᱱᱟ ᱱᱟᱦᱟᱜ᱾ ᱛᱚ ᱵᱚᱸᱜᱟ ᱵᱩᱨᱩ ᱠᱚᱫᱚ ᱱᱟᱦᱟᱜ ᱱᱤᱛᱚᱝ ᱪᱟᱵᱟ ᱦᱩᱭ ᱟᱠᱟᱱᱟ᱾ ᱱᱤᱛᱚᱝ ᱥᱤᱢ ᱠᱚ ᱱᱟᱦᱟᱜ ᱦᱩᱴᱩᱨ ᱠᱚᱨᱮ ᱢᱮᱱᱟᱜ ᱠᱚᱣᱟ᱾ ᱮᱸᱰᱮᱠᱷᱟᱱ ᱱᱩᱠᱩ ᱱᱚᱰᱮ ᱩᱱᱟᱹᱜ ᱰᱷᱮᱨ ᱥᱤᱢ ᱠᱚ ᱯᱩᱸᱡᱤ ᱟᱠᱟᱫ ᱠᱚᱣᱟ ᱱᱟᱦᱟᱜ᱾ ᱤᱱᱟᱹ ᱯᱚᱨᱮ ᱱᱟᱦᱟᱜ ᱜᱮᱫ ᱠᱚ ᱦᱩᱭᱩᱜᱼᱟ, ᱟᱨ ᱤᱱᱟᱹ ᱯᱚᱨᱮ ᱱᱟᱦᱟᱜ ᱥᱚᱲᱮ ᱪᱚᱸᱫᱟ ᱠᱚ ᱱᱟᱦᱟᱜ ᱦᱩᱭᱩᱜᱼᱟ᱾ ᱵᱟᱝ, ᱠᱚᱲᱟ᱾ ᱟᱹᱣᱨᱤ ᱵᱟᱝ ᱵᱩᱡᱷᱟᱹᱜ ᱠᱟᱱᱟ᱾ ᱵᱟᱝ, ᱟᱹᱣᱨᱤ ᱵᱚᱱ ᱪᱟᱵᱟᱭᱟ᱾ ᱵᱟᱦᱟ ᱵᱚᱸᱜᱟ ᱨᱮᱱᱟᱜ ᱦᱟᱺᱰᱤ᱾ ᱟᱨ ᱱᱚᱛᱮ ᱨᱮ ᱡᱤᱞ ᱱᱟᱦᱟᱜ ᱠᱤᱱ ᱜᱮᱜᱮᱫ ᱠᱟᱱᱟ᱾ ᱥᱚᱲᱮ ᱱᱟᱦᱟᱜ ᱤᱱᱟᱹ ᱯᱚᱨᱮ ᱪᱚᱸᱫᱟᱜᱼᱟ᱾ ᱱᱚᱛᱮ ᱨᱮ ᱢᱤᱫ ᱠᱚᱨᱮ ᱩᱛᱟᱹᱨ ᱨᱮ ᱱᱟᱦᱟᱜ ᱥᱤᱢ ᱠᱚ ᱦᱩᱭ ᱞᱮᱱ ᱛᱟᱦᱮᱸᱫ᱾ ᱱᱚᱛᱮ ᱱᱟᱦᱟᱜ ᱵᱷᱟᱜᱽᱢᱟᱛ ᱵᱟᱹᱵᱩ ᱵᱚᱦᱚᱜ ᱱᱟᱦᱟᱜ ᱮ ᱯᱤᱴᱷᱟᱹᱭᱮᱜᱼᱟ᱾ ᱵᱮᱥᱛᱚ ᱟᱠᱟᱱᱟ ᱠᱚ, ᱛᱟᱨᱟ ᱫᱚ ᱠᱟᱹᱢᱤ ᱠᱚᱨᱮ, ᱛᱟᱨᱟ ᱫᱚ ᱯᱷᱩᱲᱩᱜ ᱯᱟᱛᱲᱟ ᱯᱟᱹᱴᱤ ᱨᱮ᱾ ᱠᱟᱲᱮᱭᱟ ᱵᱟᱢᱵᱟᱞ ᱱᱟᱦᱟᱜ ᱛᱟᱞᱮ ᱱᱚᱛᱮ ᱨᱮ ᱯᱟᱛᱲᱟ ᱯᱟᱹᱴᱤ ᱠᱟᱱᱟ᱾ ᱱᱚᱰᱮ ᱱᱟᱦᱟᱜ ᱱᱚᱰᱟ ᱵᱚᱱᱡᱟ ᱛᱟᱵᱚᱱ ᱥᱚᱲᱮ ᱪᱚᱸᱫᱟ ᱟᱠᱟᱫᱼᱟ᱾ ᱤᱥᱤᱱ ᱦᱩᱭᱩᱜ ᱠᱟᱱᱟ ᱪᱮ ᱟᱹᱣᱨᱤᱭᱟ ᱵᱚᱱᱡᱟ? ᱟᱹᱣᱨᱤ ᱫᱷᱟᱨᱟ, ᱤᱥᱤᱱ ᱦᱩᱭᱩᱜ ᱞᱟᱹᱜᱤᱫ ᱦᱟᱸᱜ᱾ ᱢᱮᱱ ᱧᱚᱜ ᱢᱮ ᱱᱚᱰᱮ᱾ ᱪᱮᱫ ᱤᱧ ᱢᱮᱱᱟ, ᱥᱚᱲᱮ ᱢᱟ ᱱᱟᱯᱟᱭ ᱜᱮ ᱦᱩᱭᱩᱜ ᱠᱟᱱᱟ᱾ ᱵᱟᱨᱟᱵᱟᱨᱤ ᱜᱮ ᱡᱤᱞ ᱢᱟ ᱞᱟᱹᱜᱤᱫ ᱥᱮ ᱟᱯᱮ? ᱵᱟᱨᱟᱵᱟᱨᱤ ᱪᱟᱣᱞᱮ ᱟᱨ ᱡᱤᱞ ᱥᱚᱢᱟᱱ ᱥᱚᱢᱟᱱ ᱜᱮᱭᱟ᱾ ᱦᱳᱭ, ᱥᱚᱢᱟᱱ ᱥᱚᱢᱟᱱ ᱜᱮ᱾ ᱟᱨ ᱥᱚᱲᱮ ᱢᱤᱥᱛᱨᱤ ᱫᱚ ᱱᱟᱦᱟᱜ ᱚᱠᱚᱭ, ᱱᱚᱰᱟ ᱵᱷᱚᱬᱡᱟ ᱪᱮ ᱱᱟᱹᱭ ᱯᱟᱹᱱᱰᱩ ᱵᱟᱹᱵᱩ? ᱱᱤᱭᱟᱹ ᱱᱤᱛᱚᱝ ᱜᱮ ᱱᱟᱦᱟᱜ ᱛᱚᱵᱮ ᱥᱮᱠᱮᱱᱰ ᱢᱤᱥᱛᱨᱤ ᱦᱮᱡ ᱟᱠᱟᱱᱟ ᱱᱟᱦᱟᱜ ᱛᱟᱵᱚᱱ᱾ ᱵᱚᱦᱚᱜ ᱫᱚ ᱛᱟᱭ ᱵᱟᱹᱱᱩᱜᱼᱟ᱾ ᱩᱵ ᱛᱟᱭ ᱵᱟᱹᱱᱩᱜᱼᱟ, ᱦᱮᱞᱟ᱾ ᱵᱷᱟᱵᱽ ᱛᱮ, ᱵᱷᱟᱵᱽ ᱛᱮ᱾ ᱦᱮᱸ, ᱱᱩᱭ ᱫᱚ ᱰᱮᱞᱤ ᱜᱮ ᱪᱚᱸᱫᱟ ᱵᱟᱲᱟᱭᱟ ᱪᱮ, ᱱᱚᱝᱠᱟ ᱨᱩᱥᱟᱹᱭ ᱠᱚᱨᱮ ᱜᱮᱠᱚ, ᱢᱟᱨᱟᱝ ᱢᱟᱨᱟᱝ ᱨᱩᱥᱟᱹᱭ ᱠᱚᱨᱮ ᱜᱮᱠᱚ ᱤᱫᱤ ᱵᱟᱲᱟᱭ ᱠᱟᱱᱟ᱾ ᱚᱱᱟ ᱤᱫᱤ ᱠᱟᱛᱮ ᱜᱮ ᱱᱟᱦᱟᱜ, ᱢᱟᱱᱮ, ᱵᱚᱦᱚᱜ ᱩᱵ ᱫᱚ ᱛᱟᱛᱮ ᱧᱩᱨ ᱪᱟᱵᱟ ᱟᱠᱟᱱᱟ᱾ ᱥᱮᱸᱜᱮᱞ ᱥᱩᱨ ᱨᱮ ᱛᱟᱦᱮᱸ ᱛᱮ᱾ ᱦᱮᱸ, ᱥᱮᱸᱜᱮᱞ ᱥᱩᱨ ᱨᱮ ᱛᱟᱦᱮᱸ ᱛᱮ, ᱢᱟᱱᱮ, ᱞᱟᱡ ᱜᱮᱥ ᱮᱱᱟ, ᱵᱚᱦᱚᱜ ᱛᱟᱭ, ᱩᱵ ᱛᱟᱭ ᱧᱩᱨ ᱮᱱᱟ᱾ ᱦᱮᱞᱟ᱾ ᱵᱚᱨᱥᱚᱠ ᱵᱚᱨᱥᱚᱭ ᱪᱚᱸᱫᱟᱭᱮᱜᱼᱟ, ᱱᱩᱭ ᱜᱮ ᱱᱟᱦᱟᱜ ᱛᱟᱞᱮ ᱨᱩᱥᱤᱭᱟ ᱫᱚ᱾ ᱟᱨ ᱱᱟᱛᱮ ᱨᱮ ᱢᱮᱱᱟᱭᱟ ᱱᱟᱦᱟᱜ ᱨᱟᱹᱝᱠᱩ ᱵᱟᱹᱵᱩ, ᱦᱟᱺᱰᱤ ᱵᱚᱰᱚᱡᱤᱡ ᱱᱟᱦᱟᱜ ᱢᱮᱱᱟᱭᱟ᱾ ᱟᱨ ᱱᱚᱛᱮ ᱨᱮ ᱞᱟᱡ ᱞᱮᱴᱚ ᱠᱚ ᱱᱟᱦᱟᱜ ᱦᱟᱹᱴᱤᱧ ᱟᱠᱟᱱᱟ, ᱯᱚᱸᱰᱟ ᱵᱟᱹᱵᱩ ᱦᱟᱹᱴᱤᱧᱮᱜᱼᱟ᱾ ᱱᱟᱛᱮ ᱨᱮ ᱯᱷᱟᱹᱜᱩ ᱵᱟᱹᱵᱩ ᱢᱮᱱᱟᱭᱟ ᱯᱷᱩᱲᱩᱜ ᱯᱟᱛᱲᱟ ᱯᱟᱹᱴᱤ ᱨᱮ᱾ ᱟᱨ ᱱᱟᱛᱮ ᱨᱮ ᱠᱟᱲᱭᱟ ᱫᱟᱫᱟ ᱱᱟᱦᱟᱜ ᱢᱮᱱᱟᱜ ᱠᱤᱱᱟ᱾ ᱱᱚᱛᱮ ᱨᱮ ᱥᱟᱢᱚ ᱦᱚᱸ ᱢᱮᱱᱟᱭᱟ᱾ ᱟᱨ ᱱᱟᱛᱮ ᱨᱮ ᱥᱩᱨᱟᱹᱭ ᱵᱷᱚᱬᱡᱟ ᱢᱮᱱᱟᱭᱟ, ᱩᱱᱤ ᱢᱤᱫᱴᱤᱡ ᱵᱟᱹᱧ ᱫᱷᱚᱨᱟ ᱞᱮᱫᱮ ᱛᱟᱦᱮᱸᱫ᱾ ᱟᱨ ᱵᱷᱚᱬᱡᱟ ᱪᱮᱫ ᱞᱮᱠᱟ, ᱪᱮ ᱴᱷᱤᱠ ᱴᱷᱟᱠ ᱜᱮᱭᱟ ᱡᱚᱛᱚᱣᱟᱜ ᱛᱚ? ᱞᱟᱹᱭ ᱧᱚᱜ ᱢᱮ ᱢᱤᱫᱴᱤᱡ᱾ ᱨᱟᱹᱥᱠᱟᱹ ᱜᱮᱵᱤᱱ ᱵᱩᱡᱷᱟᱹᱣᱮᱫᱼᱟ ᱪᱮ ᱵᱟᱝ ᱱᱤᱭᱟᱹ ᱫᱷᱟᱣ ᱵᱟᱦᱟ ᱨᱮᱫᱚ? ᱦᱮᱸ? ᱨᱟᱹᱥᱠᱟᱹᱢ ᱵᱩᱡᱷᱟᱹᱣᱮᱫᱼᱟ ᱪᱮ ᱠᱷᱟᱢᱩᱥ ᱧᱚᱜ ᱟᱠᱟᱱᱟᱢ? ᱠᱟᱹᱴᱤᱡ ᱵᱟᱭ ᱯᱚᱴᱟᱣ ᱠᱟᱱᱟ ᱜᱤᱭᱚᱨ᱾ ᱠᱷᱟᱢᱩᱥ ᱟᱠᱟᱱᱟ? ᱪᱮᱫ ᱞᱮᱠᱟ ᱨᱮ? ᱵᱟᱹᱦᱩ ᱥᱟᱞᱟᱜ ᱯᱩᱨᱟᱹ ᱜᱷᱟᱢᱟ ᱜᱷᱩᱲ ᱦᱩᱭᱮᱱᱟ ᱪᱮ ᱪᱮᱫ ᱧᱤᱫᱟᱹ? ᱵᱟᱦᱟ ᱵᱮᱥ ᱵᱚᱱ ᱵᱟᱦᱟᱭᱟ, ᱚᱱᱟ ᱠᱩᱥᱤ ᱜᱤᱧ ᱵᱩᱡᱷᱟᱹᱣᱮᱫᱼᱟ᱾ ᱦᱮᱸ, ᱟᱹᱰᱤ ᱨᱟᱹᱥᱠᱟᱹ᱾ ᱮᱱᱠᱷᱟᱱ ᱟᱹᱰᱤ ᱵᱮᱥ ᱠᱟᱛᱷᱟᱢ ᱞᱟᱹᱭ ᱠᱮᱜᱼᱟ, ᱦᱮᱞᱟ᱾ ᱤᱱᱟᱹᱜ ᱜᱮ ᱢᱮᱱ ᱢᱮ, ᱤᱱᱟᱹᱜ ᱜᱮᱞᱮ ᱧᱟᱢ ᱠᱟᱱᱟ᱾ ᱦᱮᱸ᱾ ᱦᱚᱸ, ᱴᱷᱤᱠ ᱜᱮᱭᱟ, ᱴᱷᱤᱠ ᱜᱮᱭᱟ, ᱟᱹᱰᱤ ᱫᱷᱚᱱᱭᱚᱵᱟᱫ᱾ ᱱᱟᱛᱮ ᱨᱮ ᱱᱟᱦᱟᱜ ᱡᱚᱜᱚ ᱵᱟᱵᱟ ᱫᱚ ᱦᱟᱹᱯᱤ ᱧᱚᱜ ᱠᱟᱛᱮ ᱛᱟᱦᱮᱱ ᱠᱟᱱᱟᱭ᱾ ᱟᱨ ᱩᱱᱤ ᱫᱚ ᱵᱚᱨᱟᱛ ᱠᱚᱨᱮ ᱢᱮᱱᱟᱭᱟ ᱪᱮ, ᱵᱚᱨᱟᱛ ᱠᱚᱨᱮ ᱢᱮᱱᱟᱭᱟ, ᱚᱱᱟ ᱠᱷᱟᱹᱛᱤᱨ ᱛᱮᱜᱮ ᱥᱟᱦᱟ ᱧᱚᱜ ᱨᱮ ᱛᱟᱦᱮᱱ ᱠᱟᱱᱟᱭ ᱱᱟᱦᱟᱜ᱾ ᱦᱟᱺᱰᱤ ᱮᱢ ᱧᱚᱜ ᱟᱭ ᱯᱮ ᱡᱚᱜᱚ ᱦᱟᱲᱟᱢ᱾ ᱮ ᱨᱟᱹᱠᱩ, ᱦᱟᱺᱰᱤ ᱮᱢ ᱧᱚᱜ ᱟᱭ ᱯᱮ ᱡᱚᱜᱚ ᱦᱟᱲᱟᱢ, ᱩᱱᱤ ᱠᱟᱹᱴᱤᱡ ᱦᱟᱺᱰᱤ ᱵᱟᱝᱠᱷᱟᱱ ᱫᱚ᱾ ᱢᱟᱱᱮ ᱦᱤᱥᱟᱹᱵ ᱠᱤᱛᱟᱹᱵ ᱨᱮ ᱵᱮᱵᱷᱩᱞ ᱟᱭ ᱵᱟᱠᱷᱟᱱ ᱫᱚ ᱱᱟᱦᱟᱜ᱾ ᱪᱮᱫ ᱞᱮᱠᱟ ᱵᱟᱹᱦᱩ ᱯᱟᱞᱮ ᱱᱚᱜᱼᱚᱭ ᱢᱟᱱᱟ ᱟᱠᱟᱫ ᱢᱮᱭᱟ? ᱦᱳᱭ, ᱢᱟᱱᱟ ᱫᱚᱠᱚ ᱢᱟᱱᱟ ᱜᱮᱭᱟ ᱩᱱᱠᱩ ᱫᱚ᱾ ᱦᱚᱸ, ᱮᱱᱠᱷᱟᱱ ᱟᱵᱚ ᱫᱚᱵᱚ ᱴᱷᱩᱠᱟᱹᱣ ᱜᱮᱭᱟ, ᱦᱮᱸ᱾ ᱴᱷᱩᱠᱟᱹᱣ ᱜᱮᱭᱟ ᱵᱚ᱾ ᱢᱟᱱᱟ ᱛᱩᱞᱩᱡ ᱦᱚᱸ᱾ ᱵᱟᱦᱟ ᱦᱟᱺᱰᱤ ᱫᱚ ᱪᱮᱠᱟ ᱵᱟᱢ ᱧᱩᱭᱟ, ᱦᱮᱸ? ᱦᱚᱸ, ᱢᱟ ᱵᱮᱥ ᱞᱮᱠᱟ ᱮᱢᱟᱭ ᱢᱮ᱾ ᱛᱚ ᱵᱟᱦᱟ ᱨᱮ ᱱᱟᱦᱟᱜ ᱠᱩᱲᱤ ᱠᱚᱠᱚ ᱦᱤᱡᱩᱜᱼᱟ, ᱚᱱᱟ ᱞᱟᱹᱜᱤᱫ ᱱᱟᱦᱟᱜ ᱥᱚᱲᱮ ᱪᱚᱸᱫᱟ ᱟᱠᱟᱱᱟ᱾ ᱱᱚᱣᱟ ᱯᱟᱥᱴᱟ ᱨᱮᱫᱚ ᱠᱩᱲᱤ ᱠᱚ ᱵᱟᱠᱷᱨᱟ ᱥᱚᱲᱮ ᱪᱚᱸᱫᱟ ᱟᱠᱟᱱᱟ ᱱᱟᱦᱟᱜ᱾ ᱱᱮᱛᱟᱨ ᱚᱱᱠᱟ ᱜᱮ ᱜᱚᱴᱟ ᱯᱟᱲᱟ, ᱟᱯᱟᱱ ᱟᱹᱯᱤᱱ ᱜᱚᱨᱟᱢ ᱨᱮᱦᱚᱸ ᱱᱟᱦᱟᱜ ᱚᱱᱟ ᱴᱨᱮᱱᱰ ᱜᱮ ᱪᱟᱹᱞᱩ ᱟᱠᱟᱱᱟ᱾ ᱠᱩᱲᱤ ᱡᱮᱦᱮᱛᱩ ᱠᱚ ᱦᱤᱡᱩᱜᱼᱟ ᱱᱚᱰᱮ, ᱟᱠᱚ ᱵᱟᱠᱚ ᱡᱚᱢ ᱧᱚᱜᱟ, ᱟᱨ ᱵᱟᱠᱷᱟᱱ ᱵᱷᱮᱜᱟᱨ ᱥᱚᱲᱮ ᱨᱮᱦᱚᱸ ᱡᱚᱢ ᱧᱚᱜ ᱠᱷᱟᱱ ᱠᱚ ᱚᱱᱟ ᱫᱚ ᱱᱟᱯᱟᱭ ᱫᱷᱟᱨᱟ ᱵᱩᱡᱷᱟᱹᱜᱼᱟ᱾ ᱠᱚᱲᱟ ᱫᱚᱠᱚ ᱡᱚᱢᱟ, ᱠᱩᱲᱤ ᱫᱚ ᱵᱟᱠᱚ ᱡᱚᱢ ᱠᱷᱟᱱ ᱫᱚ ᱚᱱᱟ ᱫᱚ ᱮᱴᱟᱜ ᱫᱷᱟᱨᱟ ᱜᱮ ᱠᱟᱹᱴᱤᱡ ᱵᱩᱡᱷᱟᱹᱜᱼᱟ᱾ ᱚᱱᱟ ᱤᱫᱤ ᱠᱟᱛᱮ ᱜᱮ ᱱᱟᱦᱟᱜ ᱱᱚᱛᱮ ᱨᱮ ᱥᱚᱲᱮ ᱵᱷᱮᱜᱟᱨ ᱥᱮᱫ ᱨᱮᱞᱮ ᱪᱚᱸᱫᱟ ᱟᱠᱟᱜᱼᱟ᱾ ᱚᱱᱟ ᱥᱚᱲᱮ ᱪᱚᱸᱫᱟ ᱨᱮᱦᱚᱸ ᱱᱤᱛᱚᱝ ᱫᱚ ᱱᱟᱦᱟᱜ ᱫᱩᱨᱜᱟ ᱵᱟᱹᱵᱩ ᱛᱤᱠᱤᱱ ᱢᱮᱱᱟᱜ ᱠᱤᱱᱟ᱾ ᱟᱨ ᱫᱮᱞᱟ ᱵᱚᱱ ᱧᱮᱞ ᱠᱤᱱᱟ ᱩᱱᱠᱤᱱ ᱪᱮᱫ ᱞᱮᱠᱟ ᱥᱚᱲᱮ ᱱᱟᱦᱟᱜ ᱠᱤᱱ ᱪᱚᱸᱫᱟᱭᱮᱜᱼᱟ ᱟᱨ ᱪᱮᱫ ᱞᱮᱠᱟ ᱠᱤᱱ ᱵᱮᱱᱟᱣᱮᱜᱼᱟ ᱱᱟᱦᱟᱜ ᱠᱩᱲᱤ ᱠᱚ ᱵᱟᱠᱷᱨᱟ ᱥᱚᱲᱮ, ᱚᱱᱟ ᱵᱚ ᱧᱮᱞ ᱞᱮᱜᱮ᱾ ᱛᱚ ᱱᱚᱛᱮ ᱨᱮ ᱱᱟᱦᱟᱜ ᱱᱩᱠᱤᱱ ᱛᱟᱨᱟ ᱫᱩᱨᱜᱟ ᱵᱟᱹᱵᱩ ᱟᱨ ᱱᱚᱰᱮ ᱱᱟᱦᱟᱜ ᱠᱩᱲᱤ ᱠᱚᱣᱟᱜ ᱥᱚᱲᱮ ᱠᱤᱱ ᱪᱚᱸᱫᱟ ᱟᱠᱟᱜᱼᱟ᱾ ᱟᱨ ᱪᱮᱫ ᱞᱮᱠᱟ ᱦᱩᱭ ᱟᱠᱟᱱᱟ? ᱦᱮᱸ, ᱦᱩᱭ ᱩᱛᱟᱹᱨ ᱮᱱᱟ᱾ ᱦᱩᱭᱱᱟ᱾ ᱫᱟᱜ ᱟᱸᱡᱮᱫ ᱮᱱᱟ, ᱱᱤᱛᱚᱜ ᱫᱚᱞᱮ ᱟᱬᱜᱚᱭᱟ, ᱱᱤᱛᱚᱜ ᱟᱬᱜᱚ ᱠᱟᱛᱮ ᱫᱚ ᱱᱚᱰᱮ ᱞᱮ ᱫᱚᱦᱚᱭᱟ᱾ ᱮᱱᱠᱷᱟᱱ ᱯᱩᱨᱟᱹ ᱥᱟᱴᱠᱟᱣᱚᱜᱼᱟ᱾ ᱦᱚᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱹᱰᱤ ᱱᱟᱯᱟᱭ, ᱟᱹᱰᱤ ᱫᱷᱚᱱᱭᱚᱵᱟᱫ᱾ ᱟᱨ ᱠᱩᱲᱤ ᱠᱚᱣᱟᱜ ᱥᱚᱲᱮ ᱟᱞᱚᱯᱮ ᱜᱚᱸᱰᱚᱜᱳᱲᱟ, ᱵᱟᱠᱷᱟᱱ ᱱᱟᱦᱟᱜ ᱠᱩᱲᱤ ᱴᱷᱮᱱ ᱠᱷᱚᱱ ᱫᱷᱤᱱᱟᱹᱝ ᱨᱚᱲ ᱟᱸᱡᱚᱢ ᱯᱟᱲᱟᱣᱟ᱾ ᱵᱟᱝ, ᱠᱩᱲᱤ ᱠᱚ ᱟᱹᱰᱤ ᱥᱤᱵᱤᱞ ᱠᱚ ᱡᱚᱢᱟ, ᱟᱵᱚ ᱠᱚᱫᱚ ᱥᱤᱵᱤᱞ ᱵᱟᱵᱚ ᱡᱚᱢ ᱜᱚᱫ ᱨᱮᱦᱚᱸ, ᱠᱩᱲᱤ ᱫᱚ ᱯᱩᱨᱟᱹ ᱥᱤᱵᱤᱞ ᱠᱚ ᱡᱚᱢᱟ᱾ ᱤᱱᱟᱹ ᱜᱮ ᱟᱞᱮᱭᱟᱜ ᱫᱚ᱾ ᱚᱱᱟᱜᱮ ᱵᱚᱨᱥᱚ ᱨᱮ ᱢᱤᱫ ᱫᱷᱟᱣ ᱠᱚ ᱦᱤᱡᱩᱜ ᱠᱟᱱᱟ ᱱᱟᱦᱟᱜ, ᱠᱩᱲᱤ ᱡᱟᱦᱮᱨ ᱛᱮ ᱢᱤᱫ ᱫᱷᱟᱣ ᱵᱚ ᱟᱹᱜᱩᱭᱮᱫ ᱠᱚᱣᱟ, ᱵᱚᱨᱥᱚ ᱨᱮ ᱢᱤᱫ ᱫᱷᱟᱣ ᱱᱚᱜᱼᱚᱭ ᱱᱟᱦᱟᱜ ᱵᱟᱦᱟ ᱨᱮᱵᱚ ᱟᱹᱜᱩᱭᱮᱫ ᱠᱚᱣᱟ, ᱱᱚᱣᱟ ᱨᱮᱜᱮ ᱡᱩᱫᱤ ᱵᱚ ᱜᱚᱸᱰᱚᱜᱳᱲᱟ ᱪᱮ ᱟᱨ ᱵᱟᱠᱷᱟᱱ ᱵᱚ ᱠᱷᱟᱨᱟᱯᱟ ᱟᱠᱚᱣᱟᱜ ᱥᱚᱲᱮ ᱛᱟᱠᱚ, ᱮᱱᱠᱷᱟᱱ ᱟᱠᱚᱣᱟᱜ ᱢᱚᱱᱮ ᱦᱚᱸ ᱟᱹᱲᱤᱥᱚᱜᱼᱟ᱾ ᱟᱹᱲᱤᱥᱚᱜ ᱜᱮ ᱟᱨ ᱟᱠᱚ ᱦᱚᱸᱠᱚ ᱢᱮᱢᱮᱱ ᱥᱟᱱᱟ ᱠᱚᱜᱮᱭᱟ᱾ ᱢᱮᱢᱮᱱ ᱥᱟᱱᱟ ᱠᱚᱜᱮᱭᱟ᱾ ᱵᱟᱞᱮ ᱠᱚᱨᱟᱣ ᱠᱟᱜ, ᱚᱱᱟ ᱦᱤᱥᱟᱹᱵ ᱟᱠᱚ ᱞᱮ, ᱢᱟᱱᱮ, ᱦᱚᱸ᱾ ᱞᱮ ᱠᱚᱨᱟᱣ ᱠᱟᱜ᱾ ᱡᱮᱢᱤᱛᱤ ᱵᱮᱥ ᱦᱩᱭᱩᱜ ᱢᱟ, ᱟᱵᱚ ᱢᱟᱵᱚ ᱡᱚᱢᱮᱫ ᱜᱮᱭᱟ, ᱠᱩᱲᱤ ᱠᱚᱣᱟᱜ ᱥᱚᱲᱮ ᱡᱮᱢᱤᱛᱤ ᱵᱮᱥ ᱦᱩᱭᱩᱜ ᱢᱟ᱾ ᱫᱮᱠᱷᱟᱣ ᱧᱚᱜ ᱵᱤᱱ ᱱᱚᱰᱮ, ᱵᱟᱠᱷᱟᱱ ᱯᱩᱨᱟᱹ ᱵᱮᱥ ᱴᱷᱤᱠ ᱞᱮ ᱠᱚᱨᱟᱣ ᱠᱟᱜ᱾ ᱡᱚᱛᱚᱣᱟᱜ ᱢᱮᱥᱟ ᱟᱠᱟᱱᱟ᱾ ᱱᱚᱣᱟ ᱦᱟᱸᱜ ᱪᱮᱫ ᱥᱚᱲᱮ? ᱱᱚᱣᱟ ᱦᱩᱭᱩᱜ ᱠᱟᱱᱟ ᱵᱚᱭᱞᱟᱨ, ᱠᱩᱲᱤ ᱠᱚᱣᱟᱜ ᱥᱚᱲᱮ᱾ ᱠᱩᱲᱤ ᱠᱚᱣᱟᱜ ᱵᱚᱭᱞᱟᱨ ᱥᱚᱲᱮ᱾ ᱠᱩᱲᱤ ᱵᱟᱠᱷᱨᱟ ᱛᱮ ᱥᱯᱮᱥᱟᱞ ᱠᱚᱨᱟᱣ ᱟᱠᱟᱱᱟ᱾ ᱟᱵᱚ ᱠᱩᱲᱤ ᱦᱚᱸ ᱟᱵᱚ ᱡᱚᱢ, ᱟᱠᱚ ᱦᱚᱸ ᱠᱚ ᱢᱟᱱᱮ ᱟᱥᱚᱜ ᱜᱮᱭᱟ᱾ ᱟᱥᱚᱜ ᱜᱮᱭᱟ ᱠᱚ, ᱟᱠᱚ ᱵᱤᱱ ᱡᱚᱢ ᱠᱟᱛᱮ ᱫᱚ ᱚᱱᱟ ᱫᱚ ᱴᱷᱤᱠ ᱵᱩᱡᱷᱟᱹᱜ ᱛᱮ ᱵᱟᱭ ᱴᱷᱤᱠ, ᱵᱟᱝ ᱴᱷᱤᱠ ᱜᱮ ᱵᱩᱡᱷᱟᱹᱜᱼᱟ, ᱦᱮᱸ᱾ ᱟᱵᱚ ᱵᱚ ᱡᱚᱢᱟ, ᱟᱠᱚ ᱵᱟᱠᱚ ᱡᱚᱢᱟ, ᱮᱱᱠᱷᱟᱱ ᱢᱟ ᱱᱟᱦᱟᱜ ᱠᱟᱛᱷᱟ ᱢᱟ ᱠᱷᱟᱨᱟᱯᱚᱜ ᱠᱟᱱ ᱜᱮᱭᱟ᱾ ᱚᱱᱟ ᱠᱷᱟᱹᱛᱤᱨ ᱟᱠᱚ ᱵᱟᱠᱷᱨᱟ ᱯᱟᱨᱥᱚᱱᱟᱞ ᱵᱮᱱᱟᱣ ᱟᱠᱟᱱᱟ ᱵᱚᱭᱞᱟᱨ ᱥᱚᱲᱮ᱾ ᱰᱩᱠᱟᱹ ᱵᱟᱹᱵᱩ, ᱢᱟᱥᱮ ᱟᱢ ᱞᱟᱹᱭ ᱧᱚᱜ ᱢᱮ, ᱟᱨ ᱪᱮᱫ ᱵᱟᱹᱦᱩ ᱛᱟᱠᱚ ᱠᱚᱫᱚᱢ ᱟᱹᱜᱩᱭᱮᱫ ᱠᱚᱣᱟ, ᱜᱚᱲᱚᱢ ᱵᱟᱹᱦᱩ ᱛᱟᱠᱚ ᱠᱚᱫᱚ ᱵᱟᱝ ᱠᱟᱱᱟ? ᱵᱟᱹᱦᱩ ᱛᱟᱠᱚ ᱱᱟᱦᱟᱜ ᱠᱚ ᱦᱤᱡᱩᱜ ᱠᱟᱱᱟ᱾ ᱦᱚᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ᱾ ᱠᱷᱟᱹᱞᱤ ᱟᱵᱚ ᱠᱟᱹᱴᱤᱡ ᱨᱩ ᱟᱲᱟᱝ ᱵᱚ ᱥᱟᱰᱮ ᱦᱚᱪᱚ ᱞᱮᱠᱷᱟᱱ ᱟᱠᱚ ᱦᱚᱸ, ᱴᱷᱤᱠ ᱜᱮᱭᱟ, ᱴᱷᱤᱠ ᱜᱮᱭᱟ᱾ ᱱᱤᱛᱚᱝ ᱫᱚ ᱡᱟᱦᱮᱨ ᱥᱚᱲᱮ ᱡᱚᱢ ᱮᱦᱚᱵ ᱮᱱᱟ ᱱᱟᱦᱟᱜ᱾ ᱱᱩᱠᱩ ᱠᱚ ᱡᱚᱡᱚᱢ ᱠᱟᱱ ᱜᱮᱭᱟ᱾ ᱟᱨ ᱛᱤᱱᱟᱹᱜ ᱥᱚᱲᱮ ᱥᱟᱨᱮᱡ ᱮᱱᱟ, ᱯᱷᱟᱹᱜᱩ ᱵᱟᱹᱵᱩ? ᱦᱚᱸ᱾ ᱱᱟᱦᱟᱜ ᱪᱮᱫ ᱦᱚᱸ ᱵᱟᱭ ᱪᱮᱠᱟ ᱟᱠᱟᱱᱟ᱾ ᱟᱵᱚᱣᱟᱜ ᱥᱚᱲᱮ ᱫᱚᱵᱚ ᱪᱟᱵᱟᱭᱟ ᱱᱟᱦᱟᱜ᱾ ᱟᱨ ᱠᱩᱲᱤᱭᱟᱜ ᱥᱚᱲᱮ ᱱᱟᱦᱟᱜ, ᱚᱱᱟ ᱢᱟ ᱱᱟᱦᱟᱜ ᱡᱟᱦᱟᱸ ᱞᱮᱠᱟ ᱨᱮᱜᱮ ᱪᱟᱵᱟᱜᱼᱟ᱾ ᱯᱮᱭᱟ ᱵᱩᱲᱦᱤ, ᱯᱮᱭᱟ ᱦᱟᱲᱟᱢ ᱵᱟᱦᱟ ᱟᱨ ᱥᱚᱦᱨᱟᱭ ᱨᱮᱫᱚ ᱠᱚ ᱟᱹᱜᱩ ᱠᱚᱜᱮᱭᱟ ᱡᱟᱦᱮᱨ ᱛᱮ᱾ ᱟᱨ ᱱᱩᱠᱩ ᱱᱤᱛᱚᱝ ᱫᱚᱠᱚ ᱦᱮᱡ ᱟᱠᱟᱱᱟ᱾ ᱪᱮᱫ ᱠᱚ ᱜᱟᱞᱢᱟᱨᱟᱣ ᱠᱟᱱᱟ, ᱫᱮᱞᱟ ᱵᱚ ᱟᱸᱡᱚᱢ ᱠᱚᱣᱟ᱾ ᱟᱫᱚ ᱱᱤᱛᱚᱝ ᱫᱚ ᱦᱩᱭᱩᱜ ᱠᱟᱱᱟ, ᱛᱮᱦᱮᱧ ᱠᱷᱚᱱ ᱫᱚ, ᱛᱮᱦᱮᱧ ᱠᱷᱚᱱᱟᱜ ᱵᱟᱝ, ᱜᱟᱯᱟ ᱠᱷᱚᱱᱟᱜ ᱱᱟᱣᱟ ᱥᱟᱠᱟᱢ ᱦᱚᱸᱵᱚᱱ ᱠᱷᱚᱡᱟᱜ ᱜᱮᱭᱟ᱾ ᱢᱟᱛᱠᱚᱢ ᱜᱮᱞᱮ, ᱡᱟᱦᱟᱱ ᱜᱮᱞᱮ, ᱡᱟᱦᱟᱱᱟᱜ ᱜᱮ ᱱᱟᱣᱟ᱾ ᱢᱟᱛᱠᱚᱢ ᱦᱟᱞᱟᱝ ᱦᱚᱸᱵᱚ ᱥᱮᱱᱚᱜ ᱜᱮᱭᱟ, ᱥᱟᱨᱡᱚᱢ ᱵᱟᱦᱟ ᱦᱚᱸᱵᱚ ᱵᱟᱦᱟᱭ ᱜᱮᱭᱟ᱾ ᱱᱚᱣᱟ ᱫᱚ ᱠᱩᱲᱤ ᱥᱚᱲᱮ, ᱵᱟᱦᱟ ᱵᱚᱸᱜᱟ ᱞᱟᱹᱜᱤᱫ ᱠᱩᱲᱤ ᱥᱚᱲᱮ ᱞᱮ ᱥᱚᱲᱮ ᱟᱠᱟᱜᱼᱟ᱾ ᱱᱤᱛᱚᱜ ᱫᱚᱞᱮ ᱮᱢᱟ ᱠᱚ ᱠᱟᱱᱟ, ᱡᱚᱢᱮᱜᱼᱟ ᱠᱚ᱾ ᱠᱩᱲᱤ ᱠᱚᱣᱟᱜ ᱥᱚᱲᱮ ᱡᱚᱢ ᱱᱤᱛᱚᱝ ᱫᱚ ᱮᱦᱚᱵ ᱮᱱᱟ᱾ ᱫᱮᱞᱟ ᱵᱚᱱ ᱧᱮᱞ ᱠᱚᱣᱟ ᱪᱮᱫ ᱞᱮᱠᱟ ᱠᱚ ᱡᱚᱢᱮᱜᱼᱟ᱾ ᱜᱚᱲᱚᱢ ᱵᱩᱰᱷᱤ, ᱞᱟᱹᱴᱩ ᱞᱟᱹᱴᱩ ᱪᱟᱦᱟᱵ ᱢᱮ᱾ ᱪᱮᱫ ᱠᱚ ᱵᱟᱹᱦᱩ ᱟᱨ ᱫᱚᱨᱠᱟᱨ? ᱫᱟᱜ ᱫᱚ ᱡᱚᱢ ᱦᱩᱭ ᱠᱟᱛᱮ, ᱫᱟᱜ ᱪᱷᱟᱰᱟ ᱠᱟᱛᱮ ᱟᱨ ᱪᱮᱫ ᱮᱢ ᱢᱮᱱ ᱢᱮ? ᱢᱟᱹᱨᱤᱪ ᱠᱚ? ᱟᱹᱵᱤᱱ ᱫᱚ ᱟᱨ ᱪᱮᱫ? ᱥᱮᱴᱮᱨ ᱠᱟᱱᱟ ᱵᱤᱱ? ᱱᱚᱰᱮ ᱫᱟᱠᱟ ᱡᱩᱴᱤᱡᱼᱟ ᱯᱮ᱾ ᱚᱛᱟ ᱫᱟᱲᱮ ᱠᱟᱛᱮ ᱩᱛᱟᱹᱨ ᱡᱚᱢ ᱦᱩᱭᱩᱜᱼᱟ, ᱵᱟᱭ᱾ ᱟᱹᱜᱩᱭ ᱯᱮ, ᱫᱟᱠᱟ ᱡᱩᱴᱤᱡ ᱟᱹᱜᱩᱭ ᱯᱮ ᱡᱮ᱾ ᱫᱟᱠᱟ ᱪᱟᱵᱟᱭ ᱯᱮ, ᱡᱟᱦᱟᱱᱟᱜ ᱫᱚ ᱡᱟᱦᱟᱸ ᱞᱮᱠᱟ᱾ ᱤᱱᱟᱹᱜ ᱦᱚᱲ ᱛᱮᱫᱚ ᱵᱟᱞᱮ ᱪᱟᱵᱟ ᱠᱮᱭᱟ᱾ ᱯᱩᱨᱟᱹ ᱡᱚᱢ ᱠᱮᱴᱮᱡᱚᱜ ᱯᱮ ᱫᱷᱤᱱᱟᱹᱝ᱾ ᱪᱮᱫ ᱞᱮᱠᱟ ᱢᱟᱥᱮᱢ ᱡᱚᱢᱮᱜᱼᱟ? ᱫᱷᱤᱱᱟᱹᱝ ᱱᱟᱦᱟᱜ ᱚᱸᱰᱮ ᱠᱷᱚᱱ ᱜᱮ ᱱᱟᱦᱟᱜ ᱞᱮ ᱵᱩᱡᱷᱟᱹᱣᱟ ᱛᱤᱱᱟᱹᱜ ᱮᱢ ᱞᱩᱠ ᱫᱟᱲᱮᱭᱟᱜᱼᱟ ᱱᱟᱦᱟᱜ᱾ ᱡᱚᱢ ᱜᱮ ᱟᱹᱣᱨᱤᱧ ᱡᱚᱢ᱾ ᱡᱚᱢ ᱢᱮ᱾ ᱡᱚᱢ ᱞᱟᱹᱜᱤᱫ ᱟᱫᱚ ᱱᱟᱦᱟᱜ ᱠᱮᱢᱨᱟ᱾ ᱵᱮᱥ ᱚᱠᱚᱡ, ᱵᱮᱥ ᱚᱠᱚᱡ ᱯᱚᱠᱷᱟᱣ ᱢᱮ ᱩᱱᱤ ᱫᱚ᱾ ᱟᱹᱵᱤᱱ ᱱᱚᱝᱠᱟ ᱛᱮ ᱫᱩᱲᱩᱵ ᱵᱤᱱ᱾ ᱡᱩᱫᱤ ᱵᱟᱯᱮ ᱠᱩᱥᱤᱭᱟᱜᱼᱟ, ᱟᱨᱦᱚᱸ ᱠᱟᱞᱚᱢ ᱠᱷᱟᱱ ᱜᱮ ᱟᱨᱦᱚᱸ ᱵᱚᱫᱚᱞᱚᱜᱼᱟ ᱥᱚᱲᱮ᱾ ᱱᱮᱥᱟᱜ ᱫᱚ ᱱᱚᱝᱠᱟ, ᱠᱟᱞᱚᱢᱟᱜ ᱨᱮᱜᱮ ᱵᱷᱮᱜᱟᱨ᱾ ᱱᱤᱛᱚᱝ ᱫᱚ ᱢᱚᱬᱮ ᱦᱚᱲ ᱠᱚ ᱵᱤᱪᱟᱹᱨᱮᱜᱼᱟ᱾ ᱪᱮᱫ ᱠᱚ ᱵᱤᱪᱟᱹᱨᱮᱜᱼᱟ, ᱫᱮᱞᱟ ᱵᱚ ᱟᱸᱡᱚᱢ ᱠᱚᱣᱟ᱾ ᱟᱞᱮ ᱟᱹᱛᱩ ᱨᱮᱫᱚ ᱵᱚᱨᱥᱚ ᱠᱮ ᱵᱚᱨᱥᱚ ᱡᱚᱜᱚ ᱞᱮ ᱵᱚᱫᱚᱞᱮᱫ ᱠᱚᱣᱟ᱾ ᱛᱚ ᱚᱱᱟ ᱤᱫᱤ ᱠᱟᱛᱮ ᱜᱮ ᱱᱟᱦᱟᱜ ᱢᱚᱬᱮ ᱦᱚᱲ ᱪᱮᱫ ᱞᱮᱠᱟ ᱠᱚ ᱜᱟᱞᱢᱟᱨᱟᱣ ᱠᱟᱱᱟ, ᱫᱮᱞᱟ ᱵᱚ ᱟᱸᱡᱚᱢ ᱠᱚᱣᱟ᱾ ᱛᱚ ᱱᱤᱛᱚᱝ ᱫᱚ ᱡᱟᱦᱟᱸ ᱜᱮ ᱱᱟᱦᱟᱜ ᱠᱩᱲᱤ ᱠᱚ ᱡᱟᱦᱮᱨ ᱜᱟᱲ ᱠᱚ ᱥᱮᱱ ᱟᱠᱟᱱᱟ, ᱩᱱᱠᱩ ᱱᱟᱭᱠᱮ ᱵᱟᱵᱟ ᱛᱤᱠᱤᱱ ᱴᱷᱮᱱ ᱠᱷᱚᱱ ᱵᱟᱦᱟ ᱠᱚ ᱦᱟᱛᱟᱣᱮᱜᱼᱟ᱾ ᱫᱮᱞᱟ ᱵᱚ ᱪᱮᱫ ᱞᱮᱠᱟ ᱠᱚ ᱦᱟᱛᱟᱣᱮᱜᱼᱟ, ᱚᱱᱟ ᱜᱮᱵᱚ ᱧᱮᱞ ᱞᱮᱜᱮ᱾ ᱛᱚ ᱵᱚᱸᱜᱟ ᱵᱩᱨᱩ ᱠᱚ ᱡᱚᱛᱚᱣᱟᱜ ᱪᱟᱵᱟ ᱦᱩᱭᱱᱟ ᱟᱨ ᱱᱤᱛᱚᱜ ᱱᱟᱦᱟᱜ ᱚᱲᱟᱜ ᱛᱮ ᱥᱮᱱᱚᱜ ᱞᱟᱹᱜᱤᱫ ᱱᱟᱦᱟᱜ ᱥᱚᱡᱽ ᱵᱟᱡᱽ ᱦᱩᱭᱩᱜ ᱠᱟᱱᱟ᱾ ᱱᱚᱣᱟ ᱯᱟᱦᱴᱟ ᱨᱮ ᱱᱟᱦᱟᱜ ᱠᱚᱲᱟ ᱠᱚ ᱨᱩᱢᱩᱜ ᱥᱮᱨᱮᱧ ᱠᱚ ᱥᱮᱨᱮᱧ ᱮᱱᱟ, ᱵᱚᱸᱜᱟ ᱠᱚ ᱱᱟᱦᱟᱜ ᱠᱚ ᱦᱤᱡᱩᱜ ᱢᱟ ᱢᱮᱱᱛᱮ ᱨᱚᱫᱚᱱᱮᱜᱼᱟ ᱠᱚ᱾ ᱟᱨ ᱱᱚᱛᱮ ᱨᱮᱫᱚ ᱱᱟᱦᱟᱜ ᱱᱟᱭᱠᱮ ᱠᱚ ᱡᱟᱦᱮᱨ ᱚᱲᱟᱜ ᱪᱟᱨᱤᱯᱟ ᱠᱷᱚᱱ ᱱᱟᱦᱟᱜ ᱠᱚ ᱟᱹᱪᱩᱨᱚᱜ ᱠᱟᱱᱟ᱾ ᱟᱨ ᱱᱟᱦᱟᱜ ᱱᱟᱛᱮ ᱨᱮ ᱱᱟᱦᱟᱜ ᱠᱩᱲᱤ ᱠᱚᱠᱚ ᱮᱱᱮᱡ ᱠᱟᱱᱟ᱾ ᱛᱚ ᱱᱤᱛᱚᱜ ᱯᱩᱨᱟᱹ ᱥᱟᱹᱨᱫᱤ ᱟᱠᱟᱱᱟ ᱠᱚ, ᱱᱤᱛᱚᱜ ᱠᱚ ᱨᱩᱣᱟᱹᱲ ᱞᱟᱹᱜᱤᱫ᱾ ᱛᱚ ᱱᱤᱛᱚᱝ ᱱᱟᱦᱟᱜ ᱨᱩᱣᱟᱹᱲ ᱵᱟᱠᱷᱨᱟ ᱵᱮᱵᱚᱥᱛᱷᱟ ᱦᱩᱭᱩᱜ ᱠᱟᱱᱟ᱾ ᱛᱚ ᱱᱤᱛᱚᱝ ᱵᱚᱸᱜᱟ ᱠᱚ ᱱᱟᱦᱟᱜ ᱠᱚ ᱦᱤᱡᱩᱜ ᱠᱟᱱᱟ᱾ ᱛᱚ ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ, ᱵᱚᱸᱜᱟ ᱠᱚᱠᱚ ᱦᱤᱡᱩᱜ ᱠᱟᱱᱟ᱾ ᱟᱨ ᱱᱚᱛᱮ ᱨᱮ ᱱᱟᱦᱟᱜ ᱱᱩᱠᱩ ᱠᱚ ᱨᱚᱫᱚᱱ ᱟᱠᱟᱜᱼᱟ᱾ ᱛᱚ ᱚᱱᱟ ᱪᱮᱫ ᱞᱮᱠᱟ ᱮᱱᱮᱡ ᱮᱱᱮᱡ ᱛᱮ ᱱᱟᱦᱟᱜ ᱠᱚ ᱟᱹᱜᱩ ᱞᱮᱫᱮᱭᱟ, ᱚᱱᱠᱟ ᱜᱮ ᱱᱟᱦᱟᱜ ᱱᱤᱛᱚᱜ ᱮᱱᱮᱡ ᱮᱱᱮᱡ ᱛᱮᱜᱮ ᱱᱟᱭᱠᱮ ᱵᱟᱵᱟ ᱠᱚ ᱨᱩᱣᱟᱹᱲ ᱦᱚᱴᱚ ᱠᱟᱭᱟ ᱚᱲᱟᱜ ᱫᱷᱟᱹᱨᱤᱡ᱾ ᱛᱚ ᱱᱤᱛᱚᱝ ᱫᱚ ᱱᱟᱦᱟᱜ ᱮᱱᱮᱡ ᱮᱱᱮᱡ ᱛᱮ ᱱᱟᱭᱠᱮ ᱵᱟᱵᱟ ᱠᱚ ᱟᱹᱜᱩ ᱨᱩᱣᱟᱹᱲ ᱦᱚᱴᱚ ᱠᱟᱭ ᱠᱟᱱᱟ᱾ ᱱᱚᱛᱮ ᱨᱮᱫᱚ ᱱᱟᱭᱠᱮ ᱵᱟᱵᱟ ᱟᱨ ᱠᱩᱰᱟᱹᱢ ᱱᱟᱭᱠᱮ ᱩᱱᱠᱤᱱ ᱱᱟᱦᱟᱜ ᱡᱟᱸᱜᱟ ᱠᱚ ᱟᱹᱨᱩᱵᱮᱫ ᱠᱤᱱᱟ ᱟᱨ ᱵᱟᱦᱟ ᱠᱚ ᱦᱟᱛᱟᱣᱮᱫᱼᱟ᱾ ᱱᱩᱠᱩ ᱵᱚᱱ ᱧᱮᱞᱮᱫ ᱠᱚᱜᱮᱭᱟ, ᱱᱤᱛᱚᱝ ᱱᱟᱦᱟᱜ ᱱᱟᱭᱠᱮ ᱚᱱᱠᱟ ᱜᱮ ᱮᱱᱮᱡ ᱮᱱᱮᱡ ᱛᱮ ᱱᱟᱦᱟᱜ ᱠᱚ ᱤᱫᱤᱭᱮᱭᱟ᱾ ᱟᱨ ᱱᱤᱛᱚᱝ ᱫᱚ ᱱᱟᱦᱟᱜ ᱨᱩᱣᱟᱹᱲ ᱵᱮᱲᱟ ᱚᱛᱷᱚᱪᱚ ᱚᱲᱟᱜ ᱛᱮ ᱱᱟᱦᱟᱜ ᱠᱚ ᱤᱫᱤᱭᱮ ᱠᱟᱱᱟ᱾ ᱮᱱᱟᱝ ᱫᱚ ᱱᱤᱨᱵᱟᱨ ᱠᱟᱛᱮ ᱠᱚ ᱛᱟᱦᱮᱸ ᱠᱟᱱᱟ᱾ ᱟᱨ ᱱᱤᱛᱚᱝ ᱫᱚ ᱱᱟᱦᱟᱜ ᱡᱚᱢ ᱧᱩ ᱵᱟᱲᱟ ᱠᱟᱛᱮ ᱟᱨ ᱱᱤᱛᱚᱝ ᱫᱚ ᱱᱟᱦᱟᱜ ᱨᱚᱝᱜᱚ ᱵᱤᱨᱚᱝᱜᱚ ᱞᱩᱜᱽᱲᱤ ᱠᱚ ᱱᱟᱦᱟᱜ ᱠᱚ ᱵᱟᱸᱫᱮ ᱟᱠᱟᱫᱼᱟ᱾ ᱮᱱᱟᱝ ᱫᱚ ᱥᱟᱫᱟ ᱞᱩᱜᱽᱲᱤ ᱛᱮᱜᱮ ᱠᱚ ᱛᱟᱦᱮᱸ ᱠᱟᱱᱟ ᱱᱟᱦᱟᱜ᱾ ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ᱾ ᱟᱨ ᱱᱚᱜᱼᱚᱭ ᱱᱚᱝᱠᱟ ᱵᱚᱱ ᱧᱮᱞ ᱵᱟᱲᱟ ᱠᱮᱜᱼᱟ᱾ ᱛᱚ ᱟᱨ ᱟᱹᱭᱩᱵ ᱦᱚᱸ ᱱᱟᱦᱟᱜ ᱟᱹᱭᱩᱵ ᱤᱫᱤ ᱜᱚᱫ ᱮᱱᱟ᱾ ᱛᱚ ᱵᱷᱤᱰᱤᱭᱳ ᱪᱮᱫ ᱞᱮᱠᱟ ᱵᱚ ᱵᱩᱡᱷᱟᱹᱣ ᱠᱮᱜᱼᱟ ᱱᱟᱦᱟᱜ ᱠᱚᱢᱮᱱᱴ ᱠᱟᱛᱮ ᱛᱟᱵᱚ ᱞᱟᱹᱭ ᱯᱮ᱾ ᱟᱨ ᱵᱷᱤᱰᱤᱭᱳ ᱞᱟᱭᱤᱠ ᱯᱮ, ᱥᱮᱭᱟᱨ ᱯᱮ᱾ ᱟᱨ ᱡᱟᱦᱟᱸᱭ ᱜᱮ ᱱᱚᱣᱟ ᱪᱮᱱᱮᱞ ᱨᱮ ᱱᱟᱣᱟ ᱜᱮ ᱱᱟᱦᱟᱜ ᱵᱚ ᱦᱮᱡ ᱟᱠᱟᱱᱟ, ᱩᱱᱠᱩ ᱫᱚ ᱪᱮᱱᱮᱞ ᱠᱚ ᱥᱟᱵᱥᱠᱨᱟᱭᱤᱵᱟ᱾ ᱤᱱᱟᱹ ᱫᱚ ᱡᱟᱦᱟᱸ ᱛᱤᱱ ᱨᱮ ᱤᱧ ᱱᱟᱣᱟ ᱵᱷᱤᱰᱤᱭᱳᱧ ᱟᱯᱞᱳᱰᱟ, ᱚᱱᱟ ᱨᱮᱱᱟᱜ ᱱᱳᱴᱤᱯᱷᱤᱠᱮᱥᱚᱱ ᱡᱚᱛᱚ ᱠᱷᱚᱱ ᱢᱟᱲᱟᱝ ᱨᱮ ᱟᱯᱮ ᱴᱷᱮᱱ ᱛᱟᱵᱚ ᱥᱮᱴᱮᱨᱚᱜᱼᱟ᱾ ᱟᱨ ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱧᱮᱞ ᱨᱮᱱᱟᱜ ᱫᱟᱣ ᱠᱚ ᱧᱟᱢᱟ᱾ ᱟᱨ ᱵᱷᱤᱰᱤᱭᱳ ᱵᱚ ᱧᱮᱞ ᱯᱩᱨᱟᱹᱣ ᱠᱟᱜ ᱠᱷᱟᱹᱛᱤᱨ ᱟᱹᱰᱤ ᱟᱹᱰᱤ ᱥᱟᱨᱦᱟᱣ᱾ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾